ᱱᱚᱣᱟ ᱵᱟᱦᱟ ᱨᱤᱭᱮᱞ ᱫᱚ ᱠᱷᱩᱵ ᱪᱮᱨᱦᱟ ᱧᱮᱞᱚᱜ ᱠᱟᱱᱟ, ᱟᱨ ᱱᱚᱣᱟ ᱟᱹᱨᱥᱤ ᱵᱷᱤᱛᱨᱤ ᱨᱮᱫᱚ ᱚᱠᱟ ᱞᱮᱠᱟ ᱪᱚ ᱧᱮᱞᱚᱜ ᱠᱟᱱᱟ, ᱵᱮᱥ ᱪᱮᱨᱦᱟ ᱜᱮ ᱵᱟᱭ ᱧᱮᱞᱚᱜ ᱠᱟᱱᱟ᱾ ᱱᱚᱣᱟ ᱵᱟᱦᱟ ᱨᱮᱭᱟᱜ ᱧᱩᱛᱩᱢ ᱚᱠᱚᱭ ᱱᱟᱦᱟᱜ ᱯᱮ ᱞᱟᱹᱭᱟ, ᱮᱱᱠᱷᱟᱱ ᱱᱤᱦᱟᱹᱛᱤ ᱥᱟᱨᱯᱨᱟᱭᱤᱡᱽ ᱮᱢᱟ ᱯᱮᱭᱟ ᱛᱟᱵᱚ᱾ ᱟᱨ ᱪᱮᱫ ᱵᱟᱦᱟ ᱧᱩᱛᱩᱢ ᱠᱟᱱᱟ ᱱᱟᱦᱟᱜ, ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱵᱟᱲᱟᱭ ᱦᱚᱪᱚᱧ ᱯᱮ᱾ ᱱᱚᱣᱟ ᱡᱤᱵᱚᱱ ᱨᱮ ᱛᱤᱥ ᱦᱚᱸ ᱠᱟᱹᱢᱤ ᱜᱮ ᱵᱟᱝ ᱪᱟᱵᱟᱜᱼᱟ, ᱡᱟᱦᱟᱸ ᱛᱤᱱ ᱵᱷᱳᱨ ᱱᱚᱣᱟ ᱫᱷᱟᱹᱨᱛᱤ ᱫᱷᱩᱲᱤ ᱨᱮ ᱢᱟᱹᱲᱤ ᱵᱟᱝ ᱢᱮᱴᱟᱣ ᱟᱠᱟᱱᱟ᱾ ᱫᱤᱱ ᱜᱮ ᱱᱚᱜᱼᱚ ᱱᱚᱝᱠᱟ ᱠᱟᱹᱢᱤ ᱵᱟᱲᱟ ᱠᱚᱢᱟ ᱦᱩᱭᱩᱜ ᱠᱟᱱ ᱜᱮᱭᱟ᱾ ᱱᱚᱝᱠᱟ ᱪᱮᱫ ᱠᱚ ᱱᱟᱦᱟᱜ ᱞᱮ ᱪᱤᱠᱟᱹ ᱵᱟᱲᱟᱭᱮᱫᱼᱟ, ᱱᱤᱦᱟᱹᱛᱤ ᱱᱟᱦᱟᱜ ᱛᱚᱞᱟᱥ ᱵᱟᱲᱟ ᱞᱮᱯᱮ ᱱᱟᱦᱟᱜ᱾ ᱥᱟᱱᱟᱢ ᱠᱚᱜᱮ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱱᱚᱣᱟ ᱥᱟᱹᱜᱩᱱ ᱥᱤᱸᱜᱟᱹᱲ ᱨᱮ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ, ᱵᱟᱵᱚ ᱠᱩᱥᱤᱭᱟᱜ ᱨᱮᱦᱚᱸ᱾ ᱟᱨ ᱚᱠᱚᱭ ᱠᱚ ᱱᱟᱦᱟᱜ ᱡᱩᱫᱤ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱱᱤᱦᱟᱹᱛ ᱵᱚ ᱥᱟᱵᱥᱠᱨᱟᱭᱤᱵ ᱠᱟᱛᱮ ᱵᱮᱞ ᱟᱭᱠᱚᱱ ᱵᱚ ᱯᱨᱮᱥᱟ᱾ ᱟᱨ ᱪᱮᱫ ᱠᱚ ᱱᱟᱦᱟᱜ ᱞᱮ, ᱪᱮᱫ ᱠᱚᱞᱮ ᱪᱤᱠᱟᱹ ᱟᱠᱟᱫᱼᱟ, ᱱᱤᱦᱟᱹᱛᱤ ᱵᱟᱲᱟᱭ ᱥᱟᱱᱟ ᱵᱚᱱ ᱠᱷᱟᱱ ᱫᱚ ᱢᱟᱲᱟᱝ ᱥᱮᱫ ᱵᱚ ᱞᱟᱦᱟᱜ ᱢᱟ᱾ ᱱᱚᱣᱟ ᱢᱟᱫ ᱵᱩᱴᱟᱹ ᱠᱷᱩᱵ ᱜᱚᱢᱦᱮᱲ ᱜᱮ ᱵᱩᱡᱷᱟᱹᱜ ᱠᱟᱱ ᱜᱮᱭᱟ᱾ ᱱᱚᱝᱠᱟᱱᱟᱜ ᱠᱚᱫᱚ ᱥᱤᱛᱩᱝ ᱫᱤᱱ ᱠᱚ ᱜᱤᱛᱤᱡ ᱠᱚᱜ ᱢᱮ, ᱠᱷᱩᱵ ᱟᱨᱟᱢ ᱡᱟᱹᱯᱤᱫᱟ᱾ ᱱᱚᱣᱟ ᱢᱟᱫ ᱱᱟᱦᱟᱜ ᱛᱮᱦᱮᱧ ᱫᱚᱧ ᱢᱟᱜ ᱤᱫᱤᱭᱮᱫᱼᱟ᱾ ᱱᱚᱣᱟ ᱢᱟᱫ ᱠᱷᱚᱪᱟ ᱱᱟᱦᱟᱜ ᱤᱧ ᱵᱮᱱᱟᱣᱟ᱾ ᱚᱱᱟ ᱪᱮᱫ ᱨᱮᱭᱟᱜ ᱱᱟᱦᱟᱜ ᱤᱧ ᱵᱮᱱᱟᱣᱟ, ᱚᱱᱟ ᱢᱟᱲᱟᱝ ᱥᱮᱫ ᱛᱟᱵᱚᱧ ᱞᱟᱹᱭ ᱟᱯᱮᱭᱟ᱾ ᱱᱤᱛᱚᱜ ᱫᱚᱧ ᱢᱟᱜ ᱧᱚᱜ ᱞᱮᱜᱮ, ᱟᱫᱚ ᱱᱟᱦᱟᱜ ᱤᱧ ᱞᱟᱹᱭ ᱟᱯᱮᱭᱟ ᱛᱟᱵᱚ᱾ ᱢᱟᱫ ᱞᱟᱴᱟ ᱨᱟᱴᱟ ᱯᱟᱴᱟ, ᱠᱩᱸᱫᱽᱨᱤ ᱡᱷᱟᱴᱟ ᱵᱟᱹᱴᱤ ᱜᱟᱥᱟ᱾ ᱚᱠᱟᱨᱮ? ᱜᱚᱴᱟ ᱜᱮ ᱢᱮᱱᱟᱜᱼᱟ᱾ ᱟᱫᱚ ᱱᱤᱛᱚᱜ ᱫᱚ ᱟᱹᱞᱤᱧ ᱫᱚ ᱟᱨᱦᱚᱸ ᱢᱟᱫ ᱵᱩᱴᱟᱹ ᱱᱟᱦᱟᱜ ᱞᱤᱧ ᱪᱟᱞᱟᱜ ᱠᱟᱱᱟ᱾ ᱚᱸᱰᱮ ᱱᱟᱦᱟᱜ ᱞᱤᱧ ᱢᱟᱜ ᱟᱹᱜᱩᱭᱟ ᱟᱨ ᱱᱟᱦᱟᱜ ᱞᱮ ᱵᱮᱱᱟᱣᱟ᱾ ᱟᱨ ᱪᱮᱫ ᱱᱟᱦᱟᱜ ᱞᱮ ᱞᱟᱜᱟᱣᱟ, ᱞᱟᱹᱭ ᱟᱯᱮᱭᱟ ᱱᱟᱦᱟᱜ ᱞᱮ᱾ ᱱᱤᱱᱟᱹᱜ ᱱᱟᱦᱟᱜ ᱞᱮ ᱢᱟᱜ ᱟᱹᱜᱩ ᱠᱟᱜᱼᱟ, ᱱᱤᱭᱟᱹᱛᱮ ᱦᱩᱭᱩᱜ ᱠᱟᱱᱟ ᱪᱮ ᱱᱟᱦᱟᱜ ᱵᱟᱝᱟ᱾ ᱟᱨ ᱱᱚᱜᱼᱚ ᱱᱟᱦᱟᱜ ᱠᱚ ᱵᱮᱱᱟᱣ ᱠᱟᱱ ᱜᱮᱭᱟ ᱛᱟᱞᱮ᱾ ᱚᱱᱟ ᱢᱤᱫ ᱰᱷᱟᱢᱟ ᱱᱟᱦᱟᱜ ᱟᱹᱣᱨᱤ ᱦᱩᱭᱩᱜ ᱜᱮᱭᱟ᱾ ᱚᱱᱟᱛᱮ ᱱᱟᱦᱟᱜ ᱢᱤᱫ ᱰᱷᱟᱢᱟ ᱜᱟᱱ ᱱᱟᱦᱟᱜ ᱞᱤᱧ ᱵᱮᱱᱟᱣᱟ᱾ ᱟᱫᱚ ᱱᱟᱦᱟᱜ ᱞᱤᱧ, ᱚᱱᱟ ᱱᱟᱦᱟᱜ ᱞᱤᱧ ᱡᱩᱛᱟ᱾ ᱟᱨ ᱱᱤᱭᱟᱹ ᱯᱚᱨᱮ ᱱᱟᱦᱟᱜ ᱪᱮᱫ ᱱᱟᱦᱟᱜ ᱞᱤᱧ ᱪᱤᱠᱟᱹᱭᱟ ᱱᱟᱦᱟᱜ, ᱚᱱᱟ ᱱᱟᱦᱟᱜ ᱵᱚᱱ ᱧᱮᱞᱟ᱾ ᱤᱧ ᱯᱟᱞᱟᱴ ᱠᱚ ᱵᱟᱹᱧ ᱤᱫᱤᱭᱟ, ᱤᱱᱠᱟᱹ ᱛᱮᱜᱮᱧ ᱩᱢᱩᱜᱼᱟ᱾ ᱯᱟᱹᱱᱤ ᱰᱩᱵᱠᱤ ᱞᱮᱠᱟ ᱰᱩᱵᱩᱡ ᱰᱩᱵᱩᱡ ᱤᱧ ᱩᱱᱩᱢᱚᱜ ᱛᱤᱧ ᱚᱰᱚᱠᱚᱜᱼᱟ, ᱵᱟᱹᱧ ᱤᱥᱠᱤᱨ ᱵᱟᱲᱟ ᱤᱥᱠᱤᱨ᱾ ᱜᱤᱫᱽᱨᱟᱹ ᱚᱲᱟᱜ ᱠᱚ ᱵᱮᱱᱟᱣ ᱠᱷᱟᱱ ᱫᱟᱜ ᱦᱤᱡᱩᱜᱼᱟ ᱞᱟᱹᱭ ᱫᱟᱠᱚ᱾ ᱫᱟᱜ ᱦᱤᱡᱩᱜ ᱞᱟᱹᱜᱤᱫ ᱜᱮ ᱚᱲᱟᱜ ᱯᱮ ᱵᱮᱱᱟᱣᱮᱫᱼᱟ? ᱦᱟᱯᱮ, ᱱᱤᱛᱚᱜ ᱫᱚᱞᱤᱧ ᱚᱰᱚᱠ ᱥᱮᱱ ᱞᱮᱱ ᱜᱮ᱾ ᱛᱤᱱ ᱦᱟᱸᱜ ᱞᱤᱧ ᱨᱩᱣᱟᱹᱲ ᱠᱟᱱᱟ᱾ ᱚᱠᱟᱨᱮ ᱵᱚᱞᱚ ᱠᱟᱱᱟ ᱥᱤᱢ ᱫᱚ? ᱜᱚᱴᱟ ᱱᱚᱣᱟ ᱠᱚ ᱵᱟᱠᱚ ᱡᱷᱟᱹᱞᱤ ᱵᱟᱲᱟ ᱞᱮᱠᱷᱟᱱ ᱫᱚ ᱵᱟᱠᱚ ᱟᱴᱠᱟᱣᱟ᱾ ᱡᱟᱦᱟᱸ ᱥᱮᱫ ᱛᱮᱜᱮ ᱠᱚ ᱵᱚᱞᱚ ᱫᱟᱲᱮᱭᱟᱜᱼᱟ ᱚᱱᱠᱟ ᱫᱚ᱾ ᱚᱠᱟ ᱥᱮᱫ ᱠᱷᱚᱱ ᱞᱟᱝ ᱮᱦᱚᱵᱟ? ᱱᱚᱛᱮ ᱠᱷᱚᱱ ᱥᱮ ᱦᱟᱱᱛᱮ ᱠᱷᱚᱱ? ᱱᱚᱛᱮ ᱠᱷᱚᱱᱟᱜ ᱟᱨᱦᱚᱸ᱾ ᱤᱱᱟᱹ ᱦᱤᱞᱳᱜ ᱦᱚᱸ ᱚᱱᱠᱟ ᱠᱷᱩᱱᱴᱤ ᱵᱤᱫ ᱵᱟᱲᱟ ᱠᱟᱛᱮ ᱞᱟᱝ ᱵᱟᱹᱜᱤ ᱦᱚᱴᱚ ᱟᱫᱟ᱾ ᱤᱧ ᱢᱮᱱᱟᱹᱧ, ᱚᱠᱚᱭ ᱠᱟᱠᱚ ᱤᱫᱤ ᱠᱮᱜᱼᱟ ᱪᱮ ᱢᱮᱱᱮ? ᱦᱟᱱᱛᱮᱱᱟᱜ ᱠᱷᱩᱱᱴᱤ ᱫᱚ ᱵᱟᱭ ᱧᱮᱞᱚᱜ ᱠᱟᱱᱟ᱾ ᱠᱷᱩᱵ ᱡᱤᱞᱤᱧᱟ᱾ ᱵᱟᱹᱞᱤ ᱜᱮ ᱯᱮᱨᱮᱡ ᱟᱠᱟᱱ ᱫᱚ᱾ ᱚᱱᱟ ᱡᱷᱟᱹᱞᱤ ᱨᱮ ᱵᱟᱹᱞᱤ ᱯᱮᱨᱮᱡ ᱟᱠᱟᱱᱟ᱾ ᱟᱨ ᱚᱱᱠᱟᱱ ᱡᱟᱭᱜᱟ ᱨᱮ ᱛᱟᱦᱮᱸ ᱠᱷᱟᱱ ᱫᱚ᱾ ᱟᱪᱪᱷᱟ, ᱴᱷᱤᱠ ᱜᱮᱭᱟ ᱛᱚᱵᱮ, ᱱᱤᱛᱚᱜ ᱫᱚ ᱦᱟᱯᱮ ᱡᱷᱟᱹᱞᱤ ᱞᱤᱧ ᱚᱰᱟᱣ ᱮᱦᱚᱵ ᱞᱮᱜᱮ᱾ ᱱᱟᱦᱟᱜ ᱞᱤᱧ ᱯᱩᱨᱟᱹᱣᱮᱜᱼᱟ, ᱢᱩᱪᱟᱹᱫ ᱠᱟᱛᱮ ᱱᱟᱦᱟᱜ ᱢᱩᱪᱟᱹᱫ ᱨᱮᱞᱤᱧ ᱞᱟᱹᱭ ᱧᱚᱜ ᱟᱯᱮᱭᱟ᱾ ᱚᱰᱟᱣ ᱯᱩᱨᱟᱹᱣ ᱠᱮᱜᱼᱟ ᱞᱤᱧ ᱢᱤᱫᱴᱮᱱ᱾ ᱛᱤᱱ ᱨᱮᱞᱟᱝ ᱯᱩᱨᱟᱹᱣᱟ? ᱮᱠᱫᱚᱢ ᱛᱟᱨᱟᱥᱤᱧ ᱪᱟᱵᱟᱭᱮᱱ ᱜᱮᱭᱟᱭ᱾ ᱟᱹᱰᱤ ᱡᱤᱞᱤᱧ ᱢᱮᱱᱟᱜ ᱫᱚ, ᱛᱚ ᱫᱟᱠᱟ ᱠᱚ ᱨᱮᱸᱜᱮᱡ ᱤᱧ ᱠᱟᱱᱟ᱾ ᱚᱱᱟ ᱦᱚᱸ ᱵᱟᱢ ᱡᱷᱟᱹᱞᱤ ᱵᱟᱲᱟ ᱧᱚᱜ ᱞᱮᱠᱷᱟᱱ ᱯᱩᱨᱟᱹ ᱠᱚ ᱡᱚᱢ ᱪᱟᱵᱟ ᱩᱛᱟᱹᱨᱮᱫ᱾ ᱟᱢ ᱢᱤᱫ ᱫᱷᱟᱣ ᱛᱟᱞᱟᱝ ᱵᱤᱫ ᱢᱮ, ᱞᱟᱸᱜᱟ ᱪᱟᱵᱟᱭᱮᱱᱟᱹᱧ ᱱᱤᱛᱚᱜ ᱫᱚ᱾ ᱮᱱᱟᱝ ᱢᱟᱥᱮ ᱢᱮᱱᱮᱫ ᱛᱟᱦᱮᱱ ᱤᱧ ᱫᱚ ᱵᱟᱹᱧ ᱡᱚᱢ ᱛᱚᱨᱟ ᱫᱟᱠᱟ ᱠᱚ᱾ ᱩᱱᱟᱹᱜ ᱜᱷᱟᱹᱲᱤᱡ ᱦᱩᱱᱟᱹᱝ ᱮᱢ ᱛᱟᱦᱮᱸ ᱫᱟᱲᱮᱭᱟᱜᱼᱟ ᱫᱟᱠᱟ ᱨᱮᱸᱜᱮᱡ ᱛᱮ? ᱜᱷᱟᱹᱴᱤ ᱵᱩᱨᱩ ᱦᱟᱹᱬᱩ ᱞᱮᱠᱟ ᱦᱩᱱᱟᱹᱝ ᱮᱢ ᱠᱚᱠᱚᱲ ᱪᱚᱜ ᱮᱢ ᱠᱚᱭᱚᱜ ᱵᱟᱲᱟᱭᱟ᱾ ᱱᱚᱝᱠᱟ ᱱᱟᱦᱟᱜ ᱞᱤᱧ ᱡᱷᱟᱹᱞᱤ ᱦᱩᱭ ᱵᱟᱲᱟ ᱜᱚᱫ ᱠᱮᱜᱼᱟ ᱱᱟᱦᱟᱜ᱾ ᱟᱫᱚ ᱱᱤᱛᱚᱜ ᱫᱚ ᱱᱟᱦᱟᱜ ᱡᱷᱟᱹᱞᱤ ᱵᱟᱲᱟ ᱦᱩᱭ ᱠᱟᱛᱮ ᱱᱟᱦᱟᱜ ᱟᱫᱚ ᱞᱤᱧ ᱢᱮᱱᱮᱫᱼᱟ, ᱪᱮᱫ ᱞᱟᱝ ᱪᱤᱠᱟᱹᱭᱟ? ᱱᱤᱛᱚᱜ ᱫᱚ ᱚᱲᱟᱜ ᱥᱮᱫ ᱞᱟᱝ ᱨᱩᱣᱟᱹᱲᱟ᱾ ᱟᱨ ᱚᱱᱠᱟ ᱛᱟᱞᱟ ᱠᱚᱨᱮ ᱡᱷᱟᱹᱝᱲᱩ ᱟᱠᱟᱱᱟ, ᱵᱟᱝ ᱫᱚ ᱱᱚᱣᱟ ᱠᱚ ᱠᱷᱩᱱᱴᱤ ᱠᱚᱞᱤᱧ ᱢᱟᱜ ᱟᱹᱜᱩ ᱛᱚᱨᱟ ᱧᱚᱜᱟᱜᱼᱟ᱾ ᱱᱚᱜᱼᱚᱭ ᱱᱟᱦᱟᱜ ᱯᱮ ᱧᱮᱞᱮᱫ ᱜᱮᱭᱟ ᱛᱟᱵᱚ᱾ ᱟᱨ ᱮᱱᱟᱝ ᱡᱟᱦᱟᱸ ᱵᱟᱨ ᱞᱤᱧ ᱢᱟᱜ ᱵᱟᱲᱟᱭᱮᱫ ᱛᱟᱦᱮᱱ, ᱚᱱᱟ ᱢᱟᱫ, ᱚᱱᱟ ᱫᱚ ᱱᱟᱦᱟᱜ ᱠᱟᱱᱴᱟ ᱞᱟᱹᱜᱤᱫ, ᱡᱟᱦᱟᱸ ᱠᱤ ᱱᱚᱜᱼᱚ ᱱᱟ ᱫᱷᱟᱨᱮ ᱫᱷᱟᱨᱮ ᱞᱟᱛᱟᱨ ᱠᱚᱨᱮ ᱱᱟᱦᱟᱜ ᱛᱩᱞᱩᱜᱼᱟ᱾ ᱟᱫᱚ ᱚᱱᱟ ᱛᱩᱞᱩᱜ ᱤᱫᱤ ᱠᱟᱛᱮ ᱚᱱᱟ ᱫᱚ ᱱᱟᱦᱟᱜ, ᱚᱱᱟ ᱫᱚ ᱠᱟᱱᱴᱟ ᱦᱩᱭᱱᱟ᱾ ᱟᱨ ᱚᱱᱟ ᱢᱟᱫ ᱫᱚ ᱚᱱᱟ ᱞᱟᱹᱜᱤᱫ ᱜᱮ ᱢᱟᱜ ᱤᱫᱤ ᱦᱩᱭ ᱞᱮᱱ ᱛᱟᱦᱮᱱ, ᱚᱱᱟ ᱡᱷᱟᱹᱞᱤ ᱠᱟᱱᱴᱟ ᱞᱟᱹᱜᱤᱫ᱾ ᱟᱹᱰᱤ ᱢᱟᱨᱟᱝ ᱛᱮ ᱡᱷᱟᱹᱞᱤ ᱦᱩᱭᱱᱟ ᱚᱱᱠᱟᱛᱮ᱾ ᱱᱚᱸᱰᱮ ᱠᱷᱚᱱᱟᱜ ᱮᱦᱚᱵ ᱠᱟᱛᱮ ᱡᱟᱦᱟᱸ ᱜᱮ ᱚᱱᱠᱟᱛᱮ ᱫᱷᱟᱨᱮ ᱫᱷᱟᱨᱮ ᱛᱮ, ᱫᱷᱟᱨᱮ ᱫᱷᱟᱨᱮ ᱛᱮ, ᱫᱷᱟᱨᱮ ᱫᱷᱟᱨᱮ ᱛᱮ ᱦᱟᱸᱰᱮ ᱫᱷᱟᱹᱵᱤᱡ᱾ ᱱᱤᱛᱚᱜ ᱫᱚ ᱱᱟᱦᱟᱜ ᱫᱟᱠᱟ ᱠᱚᱦᱚᱸ ᱨᱮᱸᱜᱮᱡ ᱠᱟᱱᱟ ᱟᱨ ᱱᱤᱛᱚᱜ ᱫᱚ ᱚᱲᱟᱜ ᱥᱮᱫ ᱞᱤᱧ ᱨᱩᱣᱟᱹᱲᱟ᱾ ᱟᱨᱦᱚᱸ ᱱᱚᱝᱠᱟ ᱜᱮ ᱧᱟᱯᱟᱢ ᱵᱚ ᱫᱚᱥᱟᱨ ᱵᱷᱤᱰᱤᱭᱳ ᱨᱮ᱾ ᱜᱟᱯᱟ ᱱᱟᱦᱟᱜ ᱪᱮᱫ ᱞᱮᱠᱟᱱ ᱵᱷᱤᱰᱤᱭᱳ ᱱᱟᱦᱟᱜ ᱞᱮ ᱟᱹᱜᱩᱭᱮᱫᱼᱟ, ᱱᱟᱦᱟᱜ ᱧᱮᱞ ᱵᱟᱲᱟᱭ ᱯᱮ ᱛᱟᱵᱚ᱾